ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱴᱨᱟᱭᱤᱵᱽ ᱴᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱯᱚᱥᱪᱤᱢ ᱵᱟᱝᱞᱟ ᱯᱚᱱᱚᱛ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ 5 ᱢᱟᱦᱟ ᱞᱟᱹᱜᱤᱫ ᱛᱮ ᱫᱤᱞᱞᱤ ᱥᱚᱯᱷᱚᱨ ᱨᱮ ᱢᱮᱱᱟᱭᱟ ᱟᱨ ᱛᱮᱦᱮᱧ ᱫᱚ 4 ᱟᱱᱟᱝ ᱢᱟᱦᱟ ᱠᱟᱱ ᱛᱟᱭᱟ᱾ 4 ᱟᱱᱟᱝ ᱢᱟᱦᱟ ᱨᱮ ᱢᱚᱢᱚᱛᱟ ᱵᱮᱱᱟᱨᱡᱤ ᱛᱟᱞᱢᱟ ᱥᱚᱨᱠᱟᱨ ᱪᱮᱛᱟᱱ ᱟᱹᱲᱤᱥ ᱮ ᱥᱚᱫᱚᱨ ᱠᱮᱫᱟ᱾ ᱩᱱᱤᱭᱟᱜ ᱢᱮᱱ, ᱜᱚᱱᱚᱛᱟᱱᱛᱨᱤᱠ ᱫᱤᱥᱚᱢ ᱨᱮ ᱛᱟᱞᱢᱟ ᱥᱚᱨᱠᱟᱨ ᱰᱮᱢᱳᱠᱨᱮᱥᱤ ᱵᱟᱝ ᱮ ᱢᱟᱱᱟᱣᱮᱫᱼᱟ᱾ ᱢᱚᱢᱚᱛᱟ ᱵᱮᱱᱟᱨᱡᱤᱭᱟᱜ ᱢᱮᱱ, ᱪᱟᱹᱥᱤ ᱠᱚᱣᱟᱜ ᱛᱟᱞᱢᱟ ᱥᱚᱨᱠᱟᱨ ᱵᱤᱨᱳᱫᱷ ᱨᱮ ᱱᱟᱣᱟ ᱛᱮ ᱛᱮᱭᱟᱨ ᱟᱠᱟᱱ ᱠᱨᱤᱥᱤ ᱠᱟᱹᱱᱩᱱ ᱤᱫᱤ ᱠᱟᱛᱮ ᱦᱩᱞᱥᱟᱹᱭ ᱨᱮ ᱜᱚᱲᱚ ᱥᱚᱯᱚᱲᱚ ᱢᱮᱱᱟᱜ ᱛᱟᱭ ᱜᱮᱭᱟ᱾ ᱦᱟᱞᱮ ᱜᱮ ᱥᱚᱫᱚᱨ ᱟᱠᱟᱱᱟ ᱯᱚᱥᱪᱤᱢ ᱵᱟᱝᱞᱟ ᱨᱮ ᱵᱮᱝᱜᱚᱞ ᱵᱳᱨᱰ ᱨᱮᱭᱟᱜ 10 ᱟᱨ 12 ᱪᱟᱱᱟᱪ ᱨᱮᱭᱟᱜ ᱚᱨᱡᱚ᱾ ᱟᱨ ᱤᱱᱟᱹ ᱛᱟᱭᱚᱢ 30 ᱟᱱᱟᱝ ᱡᱩᱞᱟᱭ ᱨᱮ ᱛᱟᱨᱟᱥᱤᱧ ᱵᱮᱲᱟ 2 ᱵᱟᱡᱟᱜ ᱚᱠᱛᱚ ᱨᱮ ᱩᱪᱷᱟᱹᱱ ᱮᱱᱟ Central Board of Secondary Education ᱨᱮᱭᱟᱜ 12 ᱪᱟᱱᱟᱪ ᱨᱮᱭᱟᱜ ᱚᱨᱡᱚ ᱦᱚᱸ᱾ ᱚᱨᱡᱚ ᱩᱪᱷᱟᱹᱱ ᱛᱟᱭᱚᱢ ᱫᱤᱞᱞᱤ ᱨᱮᱱ ᱢᱤᱫ ᱯᱟᱹᱴᱷᱩᱣᱟᱹ ᱟᱭᱟᱜ ᱚᱨᱡᱚ ᱨᱮ ᱠᱩᱥᱤ ᱵᱟᱹᱱᱩᱭᱟ᱾ ᱩᱱᱤᱭᱟᱜ ᱟᱥ ᱛᱟᱦᱮᱸ ᱠᱟᱱᱟ ᱵᱟᱹᱲᱛᱤ ᱢᱟᱨᱠᱥ ᱨᱮ ᱯᱟᱥ ᱠᱟᱛᱮ ᱥᱚᱨᱠᱟᱨᱤ ᱠᱚᱞᱮᱡᱽ ᱨᱮ ᱮᱰᱢᱤᱥᱚᱱ ᱦᱟᱛᱟᱣ ᱨᱮᱭᱟᱜ, ᱢᱮᱱᱠᱷᱟᱱ ᱱᱤᱛᱚᱜ ᱡᱟᱦᱟᱸ ᱢᱟᱨᱠᱥ ᱦᱮᱡ ᱟᱠᱟᱱᱟ, ᱚᱱᱟ ᱦᱚᱛᱮᱡ ᱛᱮ ᱥᱚᱨᱠᱟᱨᱤ ᱠᱚᱞᱮᱡᱽ ᱨᱮ ᱮᱰᱢᱤᱥᱚᱱ ᱧᱟᱢ ᱫᱚ ᱢᱩᱥᱠᱤᱞ ᱨᱮ ᱯᱟᱲᱟᱣᱟ᱾ ᱯᱟᱧᱡᱟᱵᱽ ᱯᱚᱱᱚᱛ ᱨᱮᱱ ᱥᱟᱝᱥᱚᱫ ᱠᱚ ᱛᱟᱞᱢᱟ ᱥᱚᱨᱠᱟᱨᱟᱜ ᱱᱟᱣᱟ ᱛᱮ ᱛᱮᱭᱟᱨ ᱟᱠᱟᱱ ᱯᱮᱭᱟ ᱪᱟᱹᱥᱤ ᱠᱟᱹᱱᱩᱱ ᱵᱤᱨᱳᱫᱷ ᱨᱮ ᱢᱚᱦᱟᱛᱢᱟ ᱜᱟᱱᱫᱷᱤᱭᱟᱜ ᱢᱩᱴᱷᱟᱹᱱ ᱥᱟᱢᱟᱝ ᱨᱮ ᱵᱤᱠᱠᱷᱳᱵ ᱠᱚ ᱩᱫᱩᱜ ᱥᱚᱫᱚᱨ ᱠᱮᱫᱼᱟ᱾ ᱜᱚᱴᱟ ᱵᱟᱫᱚᱞ ᱚᱫᱷᱤᱵᱮᱥᱚᱱ ᱜᱮ ᱯᱟᱧᱡᱟᱵᱽ ᱨᱮᱱ ᱥᱟᱝᱥᱚᱫ ᱠᱚ ᱛᱟᱞᱢᱟ ᱥᱚᱨᱠᱟᱨ ᱵᱤᱨᱳᱫᱷ ᱨᱮ ᱠᱨᱤᱥᱤ ᱠᱟᱹᱱᱩᱱ ᱤᱫᱤ ᱠᱟᱛᱮ ᱵᱤᱠᱠᱷᱳᱵ ᱩᱫᱩᱜ ᱥᱚᱫᱚᱨ ᱨᱮᱭᱟᱜ ᱠᱟᱛᱷᱟ ᱫᱚᱠᱚ ᱞᱟᱹᱭ ᱟᱠᱟᱫ ᱜᱮᱭᱟ᱾ ᱢᱚᱦᱟᱨᱟᱥᱴᱨᱚ ᱯᱚᱱᱚᱛ ᱨᱮᱭᱟᱜ ᱯᱩᱱᱟ ᱠᱷᱚᱱ ᱠᱚᱛᱷᱨᱩᱫ ᱢᱩᱫᱽᱨᱮ ᱯᱩᱭᱞᱩ ᱫᱷᱟᱣ ᱴᱨᱟᱭᱟᱞ ᱞᱟᱹᱜᱤᱫ ᱜᱩᱱᱩᱨ ᱮᱱᱟ ᱢᱮᱴᱨᱳ ᱴᱨᱮᱱ᱾ ᱢᱚᱦᱟᱨᱟᱥᱴᱨᱚ ᱯᱚᱱᱚᱛ ᱨᱮᱱ ᱰᱤᱯᱴᱤ ᱥᱤᱮᱢ ᱱᱚᱣᱟ ᱥᱟᱹᱜᱩᱱ ᱠᱟᱹᱢᱤ ᱦᱚᱨᱟᱭ ᱩᱰᱷᱟᱹᱣ ᱠᱮᱫᱼᱟ᱾ ᱛᱚᱵᱮ ᱯᱩᱱᱟ ᱨᱮᱭᱟᱜ ᱢᱮᱴᱨᱳ ᱴᱨᱮᱱ ᱨᱮᱭᱟᱜ ᱠᱳᱪ ᱫᱚ ᱮᱞᱩᱢᱤᱱᱤᱭᱟᱢ ᱦᱚᱛᱮᱡ ᱛᱮ ᱛᱮᱭᱟᱨ ᱟᱠᱟᱱᱟ᱾ ᱢᱮᱴᱨᱳ ᱴᱨᱮᱱ ᱢᱩᱫᱽᱨᱮ ᱛᱤᱨᱞᱟᱹ ᱠᱚ ᱞᱟᱹᱜᱤᱫ ᱵᱷᱮᱜᱟᱨ ᱛᱮ ᱠᱳᱪ ᱨᱮᱭᱟᱜ ᱵᱮᱵᱚᱥᱛᱟ ᱦᱚᱸ ᱢᱮᱱᱟᱜᱼᱟ᱾ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱪᱟᱵᱟᱜ ᱞᱮᱠᱟᱱ ᱦᱚᱨ ᱰᱟᱦᱟᱨ ᱱᱤᱛ ᱦᱚᱸ ᱵᱟᱝ ᱜᱮ ᱧᱮᱞᱚᱜ ᱠᱟᱱᱟ᱾ ᱛᱚᱵᱮ ᱯᱩᱭᱞᱩ ᱠᱷᱚᱱ ᱱᱤᱛ ᱫᱚ ᱠᱳᱨᱳᱱᱟ ᱟᱡᱟᱨ ᱛᱮ ᱥᱤᱢᱟᱹᱲ ᱚᱪᱚ ᱟᱠᱟᱱ ᱨᱮᱭᱟᱜ ᱞᱮᱠᱷᱟ ᱠᱚᱢ ᱦᱤᱡᱩᱜ ᱠᱟᱱᱟ᱾ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱢᱟᱹᱲ ᱚᱪᱚ ᱟᱠᱟᱱᱟ 44,230 ᱜᱚᱴᱟᱝ ᱦᱚᱲ᱾ ᱟᱨ ᱠᱳᱨᱳᱱᱟ ᱟᱡᱟᱨ ᱛᱮ ᱥᱤᱢᱟᱹᱲ ᱦᱚᱪᱚ ᱠᱟᱛᱮ 555 ᱜᱚᱴᱟᱝ ᱦᱚᱲᱟᱜ ᱡᱤᱣᱤ ᱦᱚᱸ ᱪᱟᱞᱟᱣ ᱟᱠᱟᱱᱟ᱾ ᱛᱚᱵᱮ ᱱᱤᱛ ᱦᱟᱹᱵᱤᱡ ᱜᱚᱴᱟ ᱵᱷᱟᱨᱚᱛ ᱫᱤᱥᱚᱢ ᱢᱩᱫᱽᱨᱮ ᱠᱳᱨᱳᱱᱟ ᱟᱡᱟᱨ ᱨᱮᱭᱟᱜ ᱴᱤᱠᱟ ᱠᱚ ᱧᱟᱢ ᱟᱠᱟᱫᱟ 65,60,33,754 ᱜᱚᱴᱟᱝ ᱦᱚᱲ᱾ ᱵᱷᱟᱨᱚᱛ ᱫᱤᱥᱚᱢ ᱨᱮᱱ ᱵᱚᱠᱥᱟᱨ ᱠᱷᱮᱞᱳᱸᱰᱤᱭᱟᱹ ᱞᱟᱵᱷᱞᱤᱱᱟ ᱵᱳᱨᱜᱳᱣᱟᱭᱤᱱ ᱴᱳᱠᱤᱭᱳ ᱚᱞᱤᱢᱯᱤᱠ ᱨᱮ ᱠᱣᱟᱴᱟᱨ ᱯᱷᱟᱭᱱᱟᱞ ᱨᱮ ᱡᱤᱛᱠᱟᱹᱨ ᱠᱟᱛᱮ ᱥᱮᱢᱤ ᱯᱷᱟᱭᱱᱟᱞ ᱨᱮᱦᱚᱸᱭ ᱥᱮᱴᱮᱨ ᱮᱱᱟ᱾ ᱞᱟᱵᱷᱞᱤᱱᱟ ᱫᱚ ᱠᱣᱟᱴᱟᱨ ᱯᱷᱟᱭᱱᱟᱞ ᱨᱮ ᱪᱤᱱ ᱫᱤᱥᱚᱢ ᱨᱮᱱ ᱪᱮᱱ ᱞᱤᱭᱟᱱᱮ ᱦᱟᱨᱟᱣ ᱟᱠᱟᱫᱮᱭᱟ᱾ ᱛᱚᱵᱮ ᱞᱟᱵᱷᱞᱤᱱᱟ ᱥᱮᱢᱤ ᱯᱷᱟᱭᱱᱟᱞ ᱨᱮ ᱥᱮᱴᱮᱨ ᱛᱟᱭᱚᱢ ᱜᱮ ᱵᱷᱟᱨᱚᱛ ᱫᱤᱥᱚᱢ ᱨᱮ ᱢᱟᱨᱟᱝ ᱥᱤᱨᱯᱟᱹ ᱦᱤᱡᱩᱜ ᱨᱮᱭᱟᱜ ᱟᱸᱥ ᱫᱚ ᱜᱚᱴᱟ ᱵᱷᱟᱨᱚᱛ ᱫᱤᱥᱚᱢ ᱨᱮᱱ ᱢᱟᱹᱱᱢᱤᱭᱟᱜ ᱢᱚᱱᱮ ᱨᱮ ᱡᱟᱜᱟᱣ ᱮᱱᱟ᱾ ᱟᱨ ᱚᱱᱟ ᱨᱟᱹᱥᱠᱟᱹ ᱜᱮ ᱟᱥᱟᱢ ᱯᱚᱱᱚᱛ ᱨᱮᱭᱟᱜ ᱜᱳᱞᱟᱜᱷᱟᱴ ᱨᱮᱱ ᱢᱟᱹᱱᱢᱤ ᱠᱚ ᱥᱚᱫᱚᱨ ᱟᱠᱟᱫᱟ᱾ ᱢᱟᱨᱠᱤᱱ ᱡᱩᱠᱛᱚᱨᱟᱥᱴᱨᱚ ᱨᱮᱱ ᱵᱤᱫᱮᱥ ᱢᱚᱱᱛᱨᱤ ᱮᱱᱴᱚᱱᱤ ᱵᱞᱤᱱᱴᱚᱱ ᱵᱷᱟᱨᱚᱛ ᱫᱤᱥᱚᱢ ᱨᱮᱭᱟᱜ ᱨᱟᱡᱽᱫᱷᱟᱱᱤ ᱫᱤᱞᱞᱤ ᱨᱮ ᱫᱷᱚᱨᱢᱚᱜᱩᱨᱩ ᱫᱚᱞᱟᱭ ᱞᱟᱢᱟ ᱨᱮᱱ ᱯᱨᱚᱛᱤᱱᱤᱫᱷᱤ ᱠᱚ ᱥᱟᱞᱟᱜ ᱦᱚᱸᱭ ᱜᱟᱯᱟᱞᱢᱟᱨᱟᱣ ᱮᱱᱟ᱾ Because of the solidarity and support which was shown by the Biden administration. So it's a welcome note, and we appreciate and thank the United States government for meeting the representative of His Holiness Dalai Lama. ᱦᱤᱢᱟᱪᱚᱞ ᱯᱚᱱᱚᱛ ᱨᱮᱭᱟᱜ ᱥᱤᱨᱢᱳᱨ ᱡᱮᱞᱟ ᱵᱟᱨᱣᱟᱥ ᱴᱚᱴᱷᱟ ᱨᱮ ᱵᱷᱩᱢᱤᱫᱷᱚᱥ ᱠᱷᱟᱹᱛᱤᱨ ᱱᱮᱥᱱᱟᱞ ᱦᱟᱭᱣᱮ 707 ᱵᱚᱱᱫ ᱟᱠᱟᱱᱟ᱾ ᱛᱚᱵᱮ ᱚᱱᱟ ᱵᱷᱩᱢᱤᱫᱷᱚᱥ ᱫᱚ ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱜᱮ ᱦᱩᱭ ᱟᱠᱟᱱᱟ᱾ ᱠᱤᱪᱷᱩ ᱫᱤᱱ ᱢᱟᱲᱟᱝ ᱜᱮ ᱦᱤᱢᱟᱪᱚᱞ ᱯᱚᱱᱚᱛ ᱨᱮᱭᱟᱜ ᱠᱤᱱᱱᱚᱨ ᱴᱚᱴᱷᱟ ᱨᱮ ᱵᱷᱩᱢᱤᱫᱷᱚᱥ ᱦᱚᱛᱮᱡ ᱛᱮ ᱟᱨᱮ ᱜᱚᱴᱟᱝ ᱦᱚᱲᱟᱜ ᱡᱤᱣᱤ ᱦᱚᱸ ᱪᱟᱞᱟᱣ ᱟᱠᱟᱱᱟ᱾ ᱯᱚᱥᱪᱤᱢ ᱵᱟᱝᱞᱟ ᱯᱚᱱᱚᱛ ᱨᱮᱭᱟᱜ ᱠᱟᱞᱤᱢᱯᱚᱝ ᱡᱮᱞᱟ ᱴᱚᱴᱷᱟ ᱨᱮ ᱵᱷᱩᱢᱤᱫᱷᱚᱥ ᱠᱷᱟᱹᱛᱤᱨ ᱛᱮ ᱥᱤᱞᱤᱜᱩᱲᱤ ᱥᱤᱠᱤᱢ ᱪᱟᱞᱟᱜ ᱦᱤᱡᱩᱜ ᱱᱮᱥᱱᱟᱞ ᱦᱟᱭᱣᱮ ᱵᱚᱱᱫ ᱢᱮᱱᱟᱜᱼᱟ᱾ पता नहीं था मुझे, ये सुबह पता चला कि यहाँ हम लोग का पानी आता है, तो पानी बनाने आया तो ये पूरा वॉल लैंडस्लाइड हो गया था पूरा। कहाँ का लैंडस्लाइड हुआ ये? ये मल्ली, नियर the मल्ली रोड है, ये मल्ली का सामने है। और यहाँ से भी थोड़ा आगे भालूखोला, वहाँ भी थोड़ा एक डंपर भी पानी के अंदर चला गया है। ᱟᱹᱰᱤ ᱵᱟᱹᱲᱛᱤ ᱫᱟᱜ ᱡᱟᱹᱲᱤ ᱠᱷᱟᱹᱛᱤᱨ ᱢᱟᱱᱰᱤ ᱨᱮ ᱢᱤᱫᱴᱟᱝ ᱣᱟᱞ ᱦᱚᱸ ᱵᱷᱤᱸᱫᱟᱹᱲ ᱧᱩᱨ ᱟᱠᱟᱱᱟ ᱟᱨ ᱚᱱᱟ ᱣᱟᱞ ᱵᱷᱤᱸᱫᱟᱹᱲ ᱮᱱᱛᱮ ᱚᱱᱟ ᱨᱮᱭᱟᱜ ᱮᱥᱮᱨ ᱛᱮ ᱛᱩᱨᱩᱭ ᱜᱚᱴᱟᱝ ᱜᱟᱹᱰᱤ ᱨᱮᱭᱟᱜ ᱟᱹᱰᱤ ᱦᱟᱹᱱ ᱦᱩᱭ ᱟᱠᱟᱱᱟ᱾ ᱛᱚᱵᱮ ᱱᱤᱛ ᱦᱟᱹᱵᱤᱡ ᱛᱮ ᱚᱠᱚᱭ ᱦᱚᱸ ᱵᱟᱝ ᱠᱚ ᱡᱚᱠᱷᱚᱢ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾